ᱩᱱᱠᱩ ᱢᱟᱹᱡᱷᱤ ᱯᱟᱦᱴᱟ ᱠᱷᱚᱱ ᱮᱢᱚᱱ ᱠᱚ ᱚᱛᱛᱟᱪᱟᱨ ᱠᱮᱫᱟ ᱠᱚ, ᱡᱷᱚᱛᱚ ᱠᱚ ᱫᱟᱞ ᱠᱮᱫ ᱞᱮᱭᱟ᱾ ᱦᱚᱲ ᱩᱰᱩᱝ ᱠᱟᱛᱮ, ᱚᱱᱟ ᱚᱲᱟᱜ ᱠᱷᱚᱱ ᱜᱚᱦᱚᱲ ᱩᱰᱩᱝ ᱠᱟᱛᱮ ᱤᱧ ᱠᱚ ᱫᱟᱞ ᱠᱤᱫᱤᱧᱟ᱾ ᱤᱧ ᱠᱚ ᱜᱚᱦᱚᱲ ᱤᱫᱤ ᱠᱟᱛᱮ ᱦᱟᱱᱮ ᱟᱨ ᱯᱳᱞ ᱴᱷᱮᱱ ᱚᱸᱰᱮ ᱠᱚ ᱜᱚᱦᱚᱲ ᱤᱫᱤ ᱠᱟᱛᱮ ᱫᱟᱞᱤᱧ, ᱛᱤᱱ ᱦᱚᱲ ᱪᱚ ᱠᱚ ᱫᱟᱞᱤᱧ ᱠᱟᱱᱟ᱾ ᱦᱮᱸ, ᱚᱠᱚᱭ ᱫᱚ ᱜᱷᱩᱥᱤᱧ ᱠᱟᱱᱟ, ᱚᱠᱚᱭ ᱫᱚ ᱥᱟᱢᱟᱝ ᱥᱮᱫ, ᱚᱠᱚᱭ ᱫᱚ ᱛᱟᱭᱚᱢ ᱥᱮᱫ, ᱚᱠᱚᱭ ᱫᱚ ᱵᱚᱦᱚᱜ ᱨᱮ᱾ ᱚᱱᱠᱟ ᱠᱟᱛᱮ ᱤᱧ ᱚᱲᱟᱜ ᱜᱚᱢᱠᱮ ᱚᱱᱟ ᱯᱤᱸᱰᱟᱹ ᱠᱷᱚᱱ ᱠᱚ ᱠᱟᱫᱽᱨᱟ ᱥᱟᱵ ᱠᱟᱛᱮ ᱠᱚ ᱜᱚᱦᱚᱲ ᱟᱬᱜᱚ ᱠᱮᱫᱮᱭᱟ᱾ ᱤᱧ ᱦᱚᱯᱚᱱ ᱮᱨᱟ ᱦᱚᱸ ᱩᱱᱤ ᱦᱚᱸᱠᱚ ᱤᱫᱤ ᱠᱟᱛᱮ ᱚᱱᱟ ᱵᱟᱨ ᱪᱤᱨᱟᱹ ᱠᱮᱫ ᱛᱟᱭᱟ ᱠᱚ, ᱚᱱᱟ ᱱᱟᱭᱴᱤ ᱠᱚ ᱵᱟᱨ ᱪᱤᱨᱟᱹ ᱠᱟᱛᱮ ᱠᱚ ᱜᱚᱦᱚᱲ ᱤᱫᱤ ᱠᱮᱫᱮᱭᱟ᱾ ᱩᱱᱤ ᱛᱚ ᱫᱚᱢᱮ ᱨᱟᱜ ᱮᱫᱟᱭ᱾ ᱦᱩᱰᱤᱧ ᱵᱟᱹᱵᱩ ᱩᱱᱤ ᱦᱚᱸ ᱢᱟᱴᱷ ᱪᱟᱞᱟᱣ, ᱩᱱᱤ ᱦᱚᱸᱠᱚ ᱫᱟᱞᱮ ᱠᱟᱱᱟ᱾ ᱦᱩᱰᱤᱧ ᱵᱳᱣᱢᱟ ᱩᱱᱤ ᱛᱚ ᱫᱟᱞ ᱫᱟᱞ ᱛᱮ ᱚᱲᱟᱜ ᱠᱷᱚᱱ ᱠᱚ ᱤᱫᱤ ᱠᱮᱫᱮ, ᱦᱟᱱᱮ ᱩᱞ ᱵᱩᱴᱟᱹ ᱠᱚ ᱤᱫᱤ ᱠᱮᱫᱮᱭᱟ, ᱩᱞ ᱵᱩᱴᱟᱹ ᱠᱷᱚᱱ ᱟᱵᱟᱨ ᱡᱩᱛᱟᱹ ᱛᱮ ᱫᱟᱞ ᱫᱟᱞ ᱛᱮ ᱟᱵᱟᱨ ᱚᱸᱰᱮ ᱠᱚ ᱟᱹᱜᱩ ᱠᱟᱛᱮ ᱚᱸᱰᱮ ᱠᱚ ᱫᱟᱞ ᱜᱤᱰᱤ ᱠᱮᱫᱮᱭᱟ ᱠᱚ᱾ ᱫᱟᱞ ᱜᱤᱰᱤ ᱠᱮᱫᱮᱭᱟ ᱠᱚ ᱢᱮᱱᱛᱮ ᱠᱚ ᱱᱟᱴᱚᱠ ᱠᱮᱫᱟᱭ᱾ ᱟᱪᱪᱷᱟ ᱜᱚᱢᱠᱮ, ᱛᱮᱦᱮᱧ ᱡᱟᱦᱟᱸ ᱱᱚᱣᱟ ᱱᱟᱱᱫᱤᱱ ᱜᱨᱟᱢ ᱨᱮ ᱡᱟᱦᱟᱸ ᱢᱤᱫᱴᱮᱱ ᱵᱟᱯᱞᱟ ᱥᱟᱵ ᱟᱠᱟᱱᱟ, ᱟᱫᱚ ᱱᱚᱣᱟ ᱵᱟᱯᱞᱟ ᱥᱟᱵ ᱨᱮ ᱯᱟᱱᱰᱩᱣᱟ ᱡᱮᱞᱟ ᱯᱨᱚᱥᱟᱥᱚᱱ ᱟᱨ ᱨᱮᱡᱤᱥᱴᱟᱨ ᱯᱟᱨᱜᱟᱱᱟ ᱢᱚᱦᱚᱞ ᱜᱚᱲᱚ ᱠᱟᱛᱮ ᱥᱮ ᱱᱟᱦᱟᱜ ᱢᱟᱱᱮ ᱦᱚᱨᱦᱚ ᱠᱟᱛᱮ ᱱᱚᱣᱟ ᱵᱟᱯᱞᱟ ᱠᱤᱱ ᱠᱚᱨᱟᱣ ᱦᱚᱪᱚᱭᱮᱫᱼᱟ᱾ ᱟᱫᱚ ᱱᱚᱣᱟ ᱵᱮᱯᱟᱨᱴᱟᱜ ᱠᱟᱹᱴᱤᱡ ᱡᱩᱫᱤ ᱵᱩᱴᱟᱹ ᱥᱟᱺᱦᱤᱡ ᱮᱢ ᱞᱟᱹᱭ ᱠᱮᱭᱟ, ᱱᱟᱯᱟᱭ ᱠᱚᱜᱼᱟ᱾ ᱦᱳᱭ, ᱟᱫᱚ ᱡᱚᱦᱟᱨ ᱜᱮ᱾ ᱤᱧ ᱫᱚ ᱯᱚᱱᱚᱛ ᱡᱚᱜᱚ ᱯᱟᱨᱜᱟᱱᱟ ᱨᱟᱡᱮᱱᱫᱨᱚᱱᱟᱛᱷ ᱢᱩᱨᱢᱩ᱾ ᱟᱫᱚ ᱱᱟᱱᱫᱤᱱ ᱜᱨᱟᱢ ᱨᱤᱱᱤᱡ ᱡᱟᱦᱟᱸᱭ ᱜᱟᱹᱞᱤᱢ ᱵᱟᱵᱟ ᱜᱟᱞᱩ ᱴᱩᱰᱩ, ᱟᱫᱚ ᱯᱟᱺᱰᱩᱣᱟᱹ ᱢᱩᱞᱩᱠ ᱯᱟᱨᱜᱟᱱᱟ ᱵᱟᱵᱟ ᱴᱷᱮᱱᱮ ᱱᱮᱦᱚᱨ ᱞᱮᱱᱟ ᱡᱮ ᱟᱭᱟᱜ ᱡᱟᱦᱟᱸ ᱟᱛᱳ ᱨᱮ ᱚᱡᱮ, ᱢᱟᱱᱮ ᱥᱚᱢᱚᱥᱥᱟ ᱛᱮᱭᱟᱨ ᱟᱠᱟᱱᱟ, ᱟᱫᱚ ᱚᱱᱟ ᱥᱚᱢᱚᱥᱥᱟ ᱵᱟᱠᱷᱨᱟ ᱛᱮᱜᱮ ᱵᱤᱵᱷᱤᱱᱱᱚ ᱵᱷᱟᱵᱽᱛᱮ ᱟᱛᱳ ᱯᱟᱦᱴᱟ ᱠᱷᱚᱱᱟᱜ ᱩᱱᱤ ᱥᱚᱢᱚᱥᱥᱟ ᱨᱮᱠᱚ ᱫᱚᱦᱚ ᱞᱮᱫᱮᱭᱟ᱾ ᱚᱱᱟ ᱦᱟᱸᱜ ᱯᱟᱺᱰᱩᱣᱟᱹ ᱢᱩᱞᱩᱠ ᱯᱟᱨᱜᱟᱱᱟ ᱵᱟᱵᱟᱭ ᱮᱡᱚ ᱟᱫᱮ ᱛᱟᱦᱮᱸᱫ᱾ ᱟᱫᱚ ᱚᱱᱟ ᱥᱚᱞᱜᱚᱫ ᱛᱮᱜᱮ ᱟᱭᱤᱡ ᱵᱤᱴᱤᱭᱟᱜ ᱢᱤᱫᱴᱟᱝ ᱵᱟᱯᱞᱟ ᱨᱮᱱᱟᱜ ᱛᱮᱦᱮᱧ ᱠᱟᱹᱢᱤ ᱦᱚᱨᱟᱭ ᱥᱟᱵ ᱟᱠᱟᱫᱟ᱾ ᱟᱫᱚ ᱡᱮᱦᱮᱛᱩ ᱟᱛᱳ ᱨᱮᱱᱟᱜ ᱥᱟᱯᱳᱨᱴᱮᱰ ᱵᱟᱭ ᱧᱟᱢᱮᱫ ᱛᱮ, ᱟᱫᱚ ᱩᱱᱤ ᱜᱟᱹᱞᱤᱢ ᱵᱟᱵᱟ ᱢᱚᱦᱚᱞ ᱨᱮ ᱥᱮᱴᱮᱨ ᱠᱟᱛᱮ ᱱᱮᱦᱚᱨ ᱞᱮᱱᱟ ᱡᱮ ᱟᱯᱮ ᱡᱩᱫᱤ ᱱᱩᱭ ᱢᱟᱹᱭ ᱵᱤᱴᱤᱭᱟᱜ ᱱᱟᱭᱛᱮ ᱱᱟᱯᱟᱭ ᱛᱮ ᱵᱟᱯᱞᱟ ᱛᱮᱫ ᱥᱟᱨ ᱥᱟᱹᱜᱩᱱ ᱞᱮᱱᱠᱷᱟᱱ ᱚᱱᱟ ᱦᱟᱸᱜ ᱯᱮ ᱜᱚᱲᱚᱣᱟᱹᱧ ᱠᱷᱟᱱ ᱱᱟᱯᱟᱭᱚᱜᱼᱟ᱾ ᱚᱱᱟ ᱥᱚᱞᱜᱚᱫ ᱛᱮ ᱦᱟᱸᱜ ᱟᱞᱮ ᱯᱨᱚᱥᱟᱥᱚᱱ ᱴᱷᱮᱱ ᱞᱮ ᱪᱟᱞᱟᱣ ᱞᱮᱱᱟ ᱜᱟᱹᱞᱤᱢ ᱵᱟᱵᱟ ᱟᱛᱮᱫ᱾ ᱟᱫᱚ ᱯᱨᱚᱥᱟᱥᱚᱱ ᱯᱟᱦᱴᱟ ᱠᱷᱚᱱ ᱡᱟᱦᱟᱸᱭ ᱵᱚᱲᱚ ᱵᱟᱹᱵᱩ ᱢᱮᱱᱟᱭᱟ, ᱩᱱᱤᱭᱟᱜ ᱥᱟᱯᱳᱨᱴᱮᱰ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸᱭ ᱟᱵᱚ ᱨᱮᱡᱤᱥᱴᱟᱨ ᱢᱮᱱᱟᱜ ᱠᱚᱣᱟ, ᱱᱩᱠᱩᱣᱟᱜ ᱯᱟᱺᱰᱩᱣᱟᱹ ᱢᱩᱞᱩᱠ ᱛᱷᱮᱠᱮ ᱡᱮᱞᱟ ᱛᱟᱹᱨᱤ ᱨᱮᱱ ᱥᱟᱯᱳᱨᱴ ᱛᱮ ᱛᱮᱦᱮᱧᱟᱜ ᱱᱚᱣᱟ ᱵᱟᱯᱞᱟ ᱱᱟᱭᱛᱮ ᱱᱟᱯᱟᱭ ᱛᱮ ᱠᱟᱹᱢᱤ ᱦᱚᱨᱟ ᱥᱟᱨ ᱥᱟᱹᱜᱩᱱ ᱞᱟᱹᱜᱤᱫ ᱛᱮ ᱡᱚᱛᱷᱟᱨᱤᱛᱤ ᱡᱟᱵᱚᱛᱤᱭᱚ ᱟᱞᱮ ᱯᱟᱦᱴᱟ ᱠᱷᱚᱱ ᱡᱟᱦᱟᱸ ᱥᱟᱯᱳᱨᱴ, ᱚᱱᱟ ᱥᱟᱯᱳᱨᱴ ᱮᱢ ᱠᱟᱛᱮ ᱠᱟᱹᱢᱤ ᱦᱚᱨᱟ ᱞᱮ ᱥᱟᱨ ᱥᱟᱹᱜᱩᱱᱮᱫ ᱛᱟᱭᱟ᱾ ᱟᱫᱚ ᱜᱚᱢᱠᱮ, ᱱᱚᱰᱮ ᱡᱟᱦᱟᱸ ᱮᱴᱠᱮᱴᱚᱬᱮ ᱥᱮ ᱯᱨᱚᱵᱞᱮᱢ ᱨᱮᱱᱟᱜ ᱠᱟᱛᱷᱟ, ᱱᱚᱜᱼᱚ ᱱᱚᱣᱟᱴᱟᱜ ᱠᱟᱹᱴᱤᱡ ᱛᱟᱞᱟᱝ ᱟᱨ ᱠᱟᱹᱴᱤᱡ ᱵᱩᱴᱟᱹ ᱞᱮᱠᱷᱟᱱ ᱜᱟᱱ ᱠᱚᱜᱼᱟ᱾ ᱪᱮᱫ ᱞᱮᱠᱟᱱ ᱥᱚᱢᱚᱥᱥᱟ ᱯᱷᱤᱞ ᱞᱮᱫ ᱛᱟᱦᱮᱸ ᱠᱟᱱᱟ ᱡᱮ ᱛᱮᱦᱮᱧ ᱟᱯᱮ ᱱᱚᱰᱮ ᱦᱮᱡ ᱛᱮᱯᱮ ᱵᱚᱲᱦᱮᱭᱮᱱᱟ? ᱢᱟᱱᱮ ᱥᱚᱢᱚᱥᱥᱟ ᱫᱚ ᱱᱚᱝᱠᱟ ᱟᱡ ᱮ ᱱᱮᱦᱚᱨ ᱞᱮᱱᱟ, ᱢᱟᱱᱮ ᱟᱛᱳ ᱯᱟᱦᱴᱟ ᱠᱷᱚᱱ ᱟᱡ ᱪᱮᱛᱟᱱ ᱨᱮ ᱱᱩᱱᱟᱹᱜ ᱢᱤᱫᱴᱟᱝ ᱱᱟᱦᱟᱪᱟᱨ ᱦᱮᱡ ᱟᱠᱟᱱᱟ, ᱡᱟᱦᱟᱸ ᱱᱟᱦᱟᱪᱟᱨ ᱛᱮ ᱟᱛᱳ ᱯᱟᱦᱴᱟ ᱠᱷᱚᱱᱟᱜ ᱥᱟᱯᱳᱨᱴ ᱜᱮ ᱵᱟᱭ ᱧᱟᱢᱮᱫ ᱛᱟᱦᱮᱸᱫ, ᱡᱟᱦᱟᱸ ᱥᱟᱯᱳᱨᱴ ᱛᱮ ᱟᱡ ᱫᱚ ᱢᱤᱫᱴᱟᱝ ᱮᱠᱞᱟ ᱞᱮᱠᱟ, ᱮᱠᱞᱟ ᱚᱵᱚᱥᱛᱷᱟ ᱨᱮᱠᱚ ᱫᱚᱦᱚ ᱟᱠᱟᱫᱮᱭᱟ᱾ ᱟᱨ ᱵᱟᱯᱞᱟ ᱦᱚᱸ ᱡᱟᱛᱮ ᱟᱞᱚ ᱦᱩᱭᱩᱜ ᱢᱟ, ᱱᱚᱣᱟ ᱨᱮᱱᱟᱜ ᱢᱤᱫᱴᱟᱝ ᱟᱠᱚ ᱠᱚ ᱨᱤᱠᱟᱹ ᱞᱮᱫᱟ᱾ ᱚᱱᱟ ᱥᱚᱞᱜᱚᱫ ᱛᱮᱜᱮ, ᱡᱮᱦᱮᱛᱩ ᱥᱟᱨ ᱥᱟᱹᱜᱩᱱ ᱵᱟᱯᱞᱟ ᱨᱮ ᱡᱩᱫᱤ ᱡᱟᱦᱟᱸᱭ ᱠᱚ ᱡᱟᱸᱜᱮᱭᱟ, ᱚᱱᱟ ᱥᱚᱞᱜᱚᱫ ᱛᱮᱜᱮ ᱟᱞᱮ ᱯᱨᱚᱥᱟᱥᱚᱱ ᱴᱷᱮᱱ ᱫᱚᱨᱟᱥᱛᱚ ᱠᱟᱛᱮᱫ ᱚᱱᱟ ᱠᱟᱹᱢᱤ ᱦᱚᱨᱟ ᱡᱟᱛᱮ ᱱᱟᱭᱛᱮ ᱱᱟᱯᱟᱭ ᱛᱮ ᱞᱟᱹᱜᱩᱜ ᱢᱟ, ᱚᱱᱟ ᱞᱟᱜᱟᱫ ᱛᱮᱜᱮ ᱯᱟᱺᱰᱩᱣᱟᱹ ᱢᱩᱞᱩᱠ ᱯᱟᱦᱴᱟ ᱠᱷᱚᱱ ᱟᱵᱚᱨᱮᱱ ᱡᱟᱦᱟᱸᱭ ᱢᱟᱹᱡᱷᱤ ᱵᱟᱵᱟ ᱠᱚ, ᱩᱱᱠᱩ ᱥᱟᱱᱟᱢ ᱠᱚ ᱨᱚᱯᱚᱲ ᱠᱟᱛᱮᱫ ᱜᱮ ᱱᱚᱣᱟ ᱠᱟᱹᱢᱤ ᱦᱚᱨᱟ ᱫᱚᱞᱮ ᱥᱤᱜᱤᱞᱮᱫ ᱛᱟᱭᱟ᱾ ᱟᱪᱪᱷᱟ, ᱵᱟᱵᱟ ᱦᱚᱲ, ᱛᱮᱦᱮᱧ ᱯᱟᱨᱜᱟᱱᱟ ᱢᱚᱦᱚᱞ ᱱᱚᱰᱮ ᱠᱚ ᱦᱮᱡ ᱟᱠᱟᱱᱟ᱾ ᱟᱫᱚ ᱟᱢ ᱱᱤᱦᱟᱹᱛ ᱜᱮᱢ ᱚᱥᱩᱵᱤᱫᱷᱟ ᱞᱮᱱ ᱛᱟᱦᱮᱸ ᱡᱚᱜ᱾ ᱟᱫᱚ ᱚᱱᱟ ᱫᱚ ᱪᱮᱫ ᱞᱮᱠᱟᱱᱟᱜ ᱟᱢ ᱫᱚᱢ ᱚᱥᱩᱵᱤᱫᱷᱟ ᱞᱮᱱᱟ? ᱡᱮ ᱛᱮᱦᱮᱧ ᱱᱩᱠᱩ ᱠᱚ ᱦᱮᱡ ᱮᱱᱟ ᱟᱨ ᱯᱨᱚᱥᱟᱥᱚᱱ ᱦᱚᱸ ᱛᱮᱦᱮᱧ ᱵᱟᱲᱟᱭ ᱦᱚᱪᱚ ᱦᱩᱭ ᱟᱠᱟᱱᱟ᱾ ᱪᱮᱫ ᱜᱷᱚᱴᱚᱱᱟ ᱛᱟᱦᱮᱸ ᱠᱟᱱᱟ? ᱱᱚᱣᱟ ᱜᱷᱚᱴᱚᱱᱟ ᱫᱚ ᱵᱤᱥᱛᱟᱨᱤᱛᱚ ᱴᱷᱤᱠ ᱢᱚᱛᱚ ᱫᱚ ᱵᱟᱹᱧ ᱞᱟᱹᱭ ᱫᱟᱲᱮᱭᱟᱜᱼᱟ, ᱛᱚᱵᱩ ᱡᱮᱴᱩᱠᱩᱧ ᱞᱟᱹᱭ ᱫᱟᱹᱧ, ᱧᱮᱞ ᱪᱮᱥᱴᱟᱭᱮᱫᱟᱹᱧ᱾ ᱱᱚᱣᱟ ᱫᱚ ᱟᱛᱳ ᱯᱟᱦᱴᱟ ᱠᱷᱚᱱ, ᱢᱟᱱᱮ ᱢᱟᱹᱡᱷᱤ, ᱢᱟᱱᱮ ᱮᱢᱚᱱ ᱵᱷᱟᱵᱮ ᱢᱟᱱᱮ ᱤᱧ ᱪᱮᱛᱟᱱ ᱨᱮ ᱚᱛᱛᱟᱪᱟᱨ ᱪᱟᱞᱟᱣ ᱟᱠᱟᱱᱟ᱾ ᱦᱮᱸ, ᱯᱨᱚᱛᱷᱚᱢᱚᱛᱚ ᱤᱧ ᱠᱚ ᱮᱠᱜᱷᱚᱨᱮ ᱠᱤᱫᱤᱧᱟ᱾ ᱤᱧ ᱠᱚ ᱢᱟᱱᱮ ᱡᱷᱚᱛᱚ ᱥᱮᱫ ᱛᱮ ᱢᱟᱱᱮ ᱪᱟᱥ ᱠᱚ ᱵᱚᱱᱫᱚ ᱠᱮᱫ ᱛᱤᱧᱟ᱾ ᱢᱟᱱᱮ ᱢᱤᱱᱤ ᱣᱟᱞᱟ ᱡᱟᱦᱟᱸᱭ ᱩᱱᱠᱩ ᱫᱟᱜ ᱠᱚ ᱮᱢᱟ, ᱤᱧ 10-12 ᱵᱤᱜᱷᱟᱹ ᱦᱟᱥᱟ ᱢᱮᱱᱟᱜᱼᱟ, 13-14 ᱵᱤᱜᱷᱟᱹ, ᱩᱱᱠᱩ ᱚᱱᱟ ᱢᱚᱬᱮ ᱜᱚᱴᱟᱝ ᱢᱤᱱᱤ ᱠᱷᱚᱱ ᱫᱟᱜ ᱮ ᱧᱟᱢᱟ᱾ ᱡᱷᱚᱛᱚ ᱦᱚᱲ ᱠᱚ ᱵᱟᱨᱚᱱ ᱠᱮᱫ ᱠᱚᱣᱟ ᱡᱮ ᱫᱟᱜ ᱟᱞᱚᱯᱮ ᱮᱢᱟᱭᱟ, ᱟᱨ ᱩᱱ ᱥᱚᱢᱚᱭ ᱫᱚ ᱵᱟᱭ ᱫᱟᱜ ᱮᱫ ᱛᱟᱦᱮᱸᱫ᱾ ᱦᱮᱸ, ᱮᱵᱟᱨ ᱨᱚᱦᱚᱭ ᱜᱮ ᱵᱚᱱᱫᱚᱜ ᱠᱟᱱᱟ, ᱚᱱᱠᱟ ᱚᱵᱚᱥᱛᱷᱟ᱾ ᱦᱮᱸ, ᱮᱵᱟᱨ ᱚᱱᱟ ᱞᱟᱹᱜᱤᱫ ᱤᱧ ᱟᱹᱰᱤ ᱟᱹᱰᱤᱧ ᱫᱟᱹᱲ ᱟᱹᱪᱩᱨ ᱟᱠᱟᱱᱟ᱾ ᱡᱮᱞᱟ ᱯᱚᱨᱤᱥᱚᱫᱽ ᱨᱮ ᱩᱱᱤ ᱟᱵᱚ ᱡᱟᱦᱟᱸ ᱵᱟᱥᱠᱮ, ᱩᱱᱤ ᱧᱩᱛᱩᱢ ᱤᱧ ᱦᱤᱲᱤᱧᱮᱫ ᱛᱟᱭᱟ, ᱩᱱᱤ ᱴᱷᱮᱱ ᱯᱚᱨᱡᱚᱱᱛᱚ ᱫᱚᱨᱠᱷᱟᱥᱛᱚ ᱤᱧ ᱮᱢ ᱠᱟᱫᱟ ᱡᱮ ᱡᱟᱛᱮ ᱤᱧᱟᱹᱜ ᱢᱤᱱᱤ ᱨᱮ ᱫᱟᱜ ᱟᱞᱚ ᱵᱚᱱᱫᱚᱜ ᱢᱟ᱾ ᱦᱮᱸ, ᱠᱤᱱᱛᱩ ᱚᱱᱟ ᱵᱟᱹᱧ ᱫᱟᱲᱮ ᱠᱟᱣᱫᱟ᱾ ᱯᱚᱧᱪᱟᱭᱮᱛ ᱠᱚᱨᱮ ᱤᱧ ᱫᱚᱨᱠᱷᱟᱥᱛᱚ ᱟᱠᱟᱫᱟ, ᱵᱤᱰᱤᱳ ᱠᱚᱨᱮ ᱤᱧ ᱫᱚᱨᱠᱷᱟᱥᱛᱚ ᱟᱠᱟᱫᱟ, ᱢᱟᱱᱮ ᱛᱷᱟᱱᱟ ᱠᱚᱨᱮ ᱤᱧ ᱫᱚᱨᱠᱷᱟᱥᱛᱚ ᱟᱠᱟᱫᱟ᱾ ᱤᱧᱟᱹᱝ ᱚᱯᱷᱤᱥ ᱠᱟᱞᱮᱠᱴᱚᱨ ᱚᱯᱷᱤᱥ ᱛᱟᱦᱮᱸ ᱠᱟᱱᱟ, ᱠᱟᱞᱮᱠᱴᱚᱨ, SDO office ᱨᱮ ᱯᱮ ᱫᱷᱟᱣ ᱤᱧ ᱫᱚᱨᱠᱷᱟᱥᱛᱚ ᱟᱠᱟᱫᱟ᱾ ᱦᱮᱸ, ᱚᱱᱟ ᱯᱚᱨᱮ ᱨᱮ ᱮᱠᱥᱮᱱ ᱠᱚ ᱦᱟᱛᱟᱣ ᱠᱮᱫᱟ ᱡᱮ ᱢᱮᱱᱫᱟ ᱱᱤᱛᱚᱜ ᱫᱚ ᱟᱢ ᱪᱮᱛᱟᱱ ᱨᱮ ᱚᱛᱛᱟᱪᱟᱨ ᱵᱟᱝ ᱦᱩᱭᱩᱜᱼᱟ᱾ ᱮᱢᱚᱱ ᱠᱚ ᱚᱛᱛᱟᱪᱟᱨ ᱠᱮᱫᱟ ᱡᱮ ᱱᱚᱜᱼᱚ ᱱᱚᱣᱟ ᱫᱟᱜ ᱠᱚ ᱵᱚᱱᱫᱚ ᱠᱮᱫ ᱛᱤᱧᱟ, ᱪᱟᱥ ᱠᱚ ᱵᱚᱱᱫᱚ ᱠᱮᱫ ᱛᱤᱧᱟ, ᱠᱤ ᱵᱷᱟᱹᱜᱤ ᱢᱟᱱᱮ ᱥᱮᱨᱢᱟ ᱪᱟᱸᱫᱳ ᱫᱟᱜ ᱮ ᱟᱬᱜᱚ ᱠᱮᱫ ᱛᱮ ᱤᱧ ᱚᱱᱟ ᱦᱟᱥᱟ ᱠᱚ ᱡᱷᱚᱛᱚ ᱜᱮ ᱴᱷᱤᱠ ᱴᱷᱤᱠ ᱟᱵᱟᱫ ᱦᱩᱭᱮᱱ ᱛᱤᱧᱟᱹ, ᱡᱷᱚᱛᱚ ᱜᱮ ᱪᱟᱥ ᱦᱩᱭᱮᱱ ᱛᱤᱧᱟᱹ᱾ ᱟᱫᱚ ᱱᱚᱣᱟ ᱵᱟᱯᱞᱟ ᱡᱚᱠᱷᱚᱱ ᱫᱤᱱ ᱥᱟᱵᱚᱜ ᱠᱟᱱᱟ, ᱚᱱᱟ ᱦᱚᱸ ᱟᱫᱚ ᱠᱟᱹᱴᱤᱡ ᱟᱹᱰᱤ ᱟᱹᱰᱤ ᱪᱤᱱᱛᱟᱹ ᱵᱷᱟᱵᱽᱱᱟ ᱨᱤᱧ ᱛᱟᱦᱮᱸ ᱠᱟᱱᱟ᱾ ᱟᱫᱚ ᱱᱚᱣᱟᱧ ᱧᱮᱞ ᱮᱫᱟ ᱪᱮᱫ ᱞᱮᱠᱟ ᱵᱷᱟᱵᱽ ᱛᱤᱧ ᱠᱚᱨᱟᱣᱟ᱾ ᱱᱚᱣᱟ ᱟᱵᱟᱨ ᱤᱧᱟᱹᱝ ᱞᱟᱦᱟ ᱠᱷᱚᱱ ᱜᱮ ᱠᱮᱥ ᱪᱟᱞᱟᱜ ᱠᱟᱱ ᱛᱟᱦᱮᱸᱫ᱾ ᱱᱚᱣᱟ ᱫᱚ ᱦᱚᱴᱟᱛ ᱠᱚᱨᱮ ᱜᱮ ᱢᱤᱫᱴᱟᱝ ᱩᱱᱤ ᱨᱟᱡᱮᱱ ᱵᱟᱹᱵᱩ, ᱱᱚᱜᱼᱚᱭ ᱡᱮ ᱡᱚᱜᱟ ᱯᱟᱨᱜᱟᱱᱟ, ᱯᱚᱱᱚᱛ ᱨᱤᱱᱤᱡ ᱡᱚᱜᱟ ᱯᱟᱨᱜᱟᱱᱟ, ᱩᱱᱤ ᱥᱟᱛᱮ ᱦᱚᱴᱟᱛ ᱠᱚᱨᱮ ᱜᱮ ᱯᱚᱨᱤᱪᱚᱭ ᱮᱱᱟ᱾ ᱤᱧ ᱫᱚ ᱩᱱᱤ ᱥᱚᱸᱜᱮ ᱟᱞᱟᱯ ᱟᱞᱳᱪᱚᱱᱟ, ᱟᱞᱟᱯ ᱯᱚᱨᱤᱪᱚᱭ ᱵᱟᱝ ᱛᱟᱦᱮᱸ ᱠᱟᱱᱟ᱾ ᱦᱟᱭ ᱠᱳᱨᱴ ᱨᱮ ᱩᱱᱤ ᱡᱟᱦᱟᱸᱭ ᱩᱠᱤᱞ, ᱩᱱᱤ ᱟᱹᱞᱤᱧ ᱚᱨᱩᱱᱟᱵᱚ ᱜᱟᱝᱜᱩᱞᱤ, ᱩᱱᱤ ᱦᱚᱴᱟᱛ ᱠᱚᱨᱮ ᱢᱤᱫ ᱫᱤᱱ ᱪᱮᱫ ᱟᱞᱳᱪᱚᱱᱟ ᱵᱷᱟᱵᱽᱛᱮ ᱢᱮᱱᱫᱟᱭ, ᱟᱢ ᱩᱱᱟᱹᱜ ᱥᱚᱢᱚᱥᱥᱟ ᱨᱮᱢ ᱯᱟᱲᱟᱣ ᱠᱟᱱᱟ, ᱛᱟᱦᱚᱞᱮ ᱟᱯᱮᱭᱟᱜ ᱡᱮ ᱟᱹᱫᱤᱵᱟᱹᱥᱤ ᱥᱚᱝᱜᱚᱴᱷᱚᱱ ᱦᱮᱱᱟᱜᱼᱟ, ᱚᱱᱟ ᱥᱚᱸᱜᱮ ᱡᱳᱜᱟᱡᱳᱜᱽ ᱫᱟᱲᱮᱭᱟᱜᱼᱟ᱾ ᱮᱢᱱᱤ ᱚᱱᱠᱟᱱ ᱦᱚᱲ ᱛᱚ ᱤᱧ ᱛᱚ ᱡᱳᱜᱟᱡᱳᱜᱽ ᱵᱟᱹᱱᱩᱜ ᱠᱚᱣᱟ᱾ ᱱᱩᱭ ᱛᱚ ᱱᱩᱭ ᱦᱮᱡ ᱟᱠᱟᱱᱟ, ᱛᱮᱦᱮᱧ ᱦᱮᱡ ᱟᱠᱟᱱᱟ, ᱮᱱᱦᱤᱞᱳᱜ ᱜᱮ ᱟᱹᱞᱤᱧᱟᱜ ᱦᱚᱸ ᱰᱮᱴ ᱛᱟᱦᱮᱸ ᱠᱟᱱᱟ᱾ ᱱᱩᱭ ᱯᱟᱨᱜᱟᱱᱟ ᱵᱟᱹᱵᱩ ᱥᱟᱛᱮ ᱚᱱᱮ ᱧᱮᱯᱮᱞ ᱠᱤᱫᱤᱧᱟ ᱥᱮ ᱩᱱᱤ ᱥᱚᱸᱜᱮ ᱟᱞᱟᱯ ᱯᱚᱨᱤᱪᱚᱭ ᱦᱩᱭᱱᱟ᱾ ᱫᱤᱭᱮ ᱤᱱᱟᱹ ᱵᱷᱟᱵᱽ ᱛᱮᱜᱮ ᱟᱫᱚ ᱡᱚᱠᱷᱚᱱᱤᱧ ᱧᱮᱞ ᱮᱫᱟ ᱡᱮ ᱱᱩᱱᱟᱹᱜ ᱚᱥᱩᱵᱤᱫᱷᱟ ᱨᱤᱧ ᱯᱟᱲᱟᱣ ᱟᱠᱟᱱᱟ, ᱮᱵᱟᱨ ᱛᱟᱦᱚᱞᱮ ᱱᱚᱣᱟ ᱫᱚ ᱪᱮᱫ ᱞᱮᱠᱟᱛᱤᱧ ᱤᱭᱟᱹᱭᱟ, ᱪᱮᱫ ᱞᱮᱠᱟᱛᱮ ᱱᱚᱣᱟ ᱠᱟᱹᱢᱤ ᱦᱩᱭᱩᱜᱼᱟ ᱱᱟᱝ, ᱪᱮᱫ ᱞᱮᱠᱟᱛᱮ ᱱᱚᱣᱟ ᱠᱟᱹᱢᱤ ᱦᱚᱨᱟ ᱨᱟᱠᱟᱵᱟᱹᱧ, ᱪᱮᱫ ᱞᱮᱠᱟᱛᱮ ᱱᱩᱭ ᱦᱚᱯᱚᱱ ᱡᱟᱶᱟᱭ ᱩᱱᱤ ᱮᱢᱚᱱ ᱠᱮᱫᱟ ᱠᱚ ᱩᱱᱠᱩ ᱢᱟᱹᱡᱷᱤ ᱯᱟᱦᱴᱟ ᱠᱷᱚᱱ ᱮᱢᱚᱱ ᱠᱚ ᱚᱛᱛᱟᱪᱟᱨ ᱠᱮᱫᱟ ᱠᱚ, ᱡᱷᱚᱛᱚ ᱠᱚ ᱫᱟᱞ ᱠᱮᱫ ᱞᱮᱭᱟ᱾ ᱦᱚᱲ ᱩᱰᱩᱝ ᱠᱟᱛᱮ, ᱚᱱᱟ ᱚᱲᱟᱜ ᱠᱷᱚᱱ ᱜᱚᱦᱚᱲ ᱩᱰᱩᱝ ᱠᱟᱛᱮ ᱤᱧ ᱠᱚ ᱫᱟᱞ ᱠᱤᱫᱤᱧᱟ᱾ ᱤᱧ ᱫᱚ ᱜᱚᱦᱚᱲ ᱤᱫᱤ ᱠᱟᱛᱮ ᱦᱟᱱᱮ ᱯᱳᱞ ᱴᱷᱮᱱ ᱚᱸᱰᱮ ᱠᱚ ᱜᱚᱦᱚᱲ ᱤᱫᱤ ᱠᱟᱛᱮ ᱫᱟᱞᱤᱧ, ᱛᱤᱱ ᱦᱚᱲ ᱪᱚ ᱠᱚ ᱫᱟᱞᱤᱧ ᱠᱟᱱᱟ᱾ ᱦᱮᱸ, ᱚᱠᱚᱭ ᱫᱚ ᱜᱷᱩᱥᱤᱧ ᱠᱟᱱᱟ, ᱚᱠᱚᱭ ᱫᱚ ᱥᱟᱢᱟᱝ ᱥᱮᱫ, ᱚᱠᱚᱭ ᱫᱚ ᱛᱟᱭᱚᱢ ᱥᱮᱫ, ᱚᱠᱚᱭ ᱫᱚ ᱵᱚᱦᱚᱜ ᱨᱮ᱾ ᱚᱱᱠᱟ ᱠᱟᱛᱮ ᱤᱧ ᱚᱲᱟᱜ ᱜᱚᱢᱠᱮ ᱚᱱᱟ ᱯᱤᱸᱰᱟᱹ ᱠᱷᱚᱱ ᱠᱚ ᱠᱟᱰᱨᱟ ᱥᱟᱵ ᱠᱟᱛᱮ ᱠᱚ ᱜᱚᱦᱚᱲ ᱟᱬᱜᱚ ᱠᱮᱫᱮᱭᱟ᱾ ᱤᱧ ᱦᱚᱯᱚᱱ ᱮᱨᱟ ᱦᱚᱸ ᱩᱱᱤ ᱦᱚᱸᱠᱚ ᱤᱫᱤ ᱠᱮᱫᱮ ᱛᱮ ᱚᱱᱟ ᱵᱟᱲ ᱪᱤᱨᱟᱹ ᱠᱮᱫ ᱛᱟᱭᱟ ᱠᱚ, ᱚᱱᱟ ᱱᱟᱭᱴᱤ ᱠᱚ ᱵᱟᱲ ᱪᱤᱨᱟᱹ ᱠᱟᱛᱮ ᱠᱚ ᱜᱚᱦᱚᱲ ᱤᱫᱤ ᱠᱮᱫᱮᱭᱟ᱾ ᱩᱱᱤ ᱛᱚ ᱫᱚᱢᱮ ᱨᱟᱜ ᱮᱫᱟᱭ᱾ ᱫᱤᱭᱮ ᱟᱫᱚ ᱩᱱᱤᱜᱮ ᱟᱠᱚᱭᱤᱡ ᱢᱤᱫᱴᱤᱡ ᱢᱮᱢᱵᱟᱨ, ᱩᱱᱤ ᱢᱟᱱᱮ ᱱᱩᱭ ᱵᱤᱡᱮᱯᱤ ᱨᱤᱱᱤᱡ ᱢᱤᱫᱴᱤᱡ ᱯᱚᱧᱪᱟᱭᱮᱛ ᱢᱮᱢᱵᱟᱨ ᱦᱮᱱᱟᱭ, ᱩᱱᱤ ᱢᱮᱛᱟᱭ ᱠᱟᱱᱟᱭ, "ᱫᱤᱫᱤ, ᱟᱢ ᱦᱚᱸᱛᱚ ᱠᱩᱲᱤ ᱜᱤᱫᱽᱨᱟᱹ ᱠᱟᱱᱟᱢ, ᱤᱧᱟᱹᱜ ᱱᱚᱝᱠᱟ ᱱᱚᱣᱟ ᱠᱤ ᱠᱷᱩᱵ ᱵᱷᱟᱜᱮ ᱠᱟᱹᱢᱤ ᱦᱩᱭᱩᱜ ᱠᱟᱱᱟ?" ᱟᱫᱚ ᱩᱱᱨᱮ ᱟᱫᱚ ᱢᱤᱫᱴᱤᱡ ᱱᱟᱭᱴᱤ ᱤᱫᱤᱭᱟᱫᱮ ᱛᱮ, ᱱᱟᱭᱴᱤ ᱤᱫᱤᱭᱟᱛᱮ ᱚᱱᱟ ᱦᱚᱨᱚᱜ ᱦᱚᱪᱚ ᱠᱮᱫᱮᱭᱟ᱾ ᱟᱨ ᱤᱧ ᱛᱚ ᱦᱟᱸᱰᱮ ᱠᱚ ᱫᱟᱞᱤᱧ ᱠᱟᱱᱟ, ᱤᱧ ᱦᱩᱰᱤᱧ ᱵᱟᱹᱵᱩ, ᱩᱱᱤ ᱦᱚᱸ ᱢᱟᱴᱷ ᱪᱟᱞᱟᱣ, ᱩᱱᱤ ᱦᱚᱸᱠᱚ ᱫᱟᱞᱮ ᱠᱟᱱᱟ᱾ ᱦᱩᱰᱤᱧ ᱵᱟᱹᱵᱩ ᱢᱟ, ᱩᱱᱤ ᱛᱚ ᱫᱟᱞ ᱫᱟᱞ ᱛᱮ ᱚᱲᱟᱜ ᱠᱷᱚᱱ ᱠᱚ ᱤᱫᱤ ᱠᱮᱫᱮ, ᱦᱟᱱᱮ ᱩᱞ ᱵᱩᱴᱟᱹ ᱠᱚ ᱤᱫᱤ ᱠᱮᱫᱮᱭᱟ, ᱩᱞ ᱵᱩᱴᱟᱹ ᱠᱷᱚᱱ ᱟᱵᱟᱨ ᱡᱩᱛᱟᱹ ᱛᱮ ᱫᱟᱞ ᱫᱟᱞ ᱛᱮ ᱟᱵᱟᱨ ᱚᱸᱰᱮ ᱠᱚ ᱟᱹᱜᱩ ᱠᱮᱫᱮ, ᱚᱸᱰᱮ ᱠᱚ ᱫᱟᱞ ᱜᱤᱛᱤᱡ ᱠᱮᱫᱮᱭᱟ ᱠᱚ᱾ ᱫᱟᱞ ᱜᱤᱛᱤᱡ ᱠᱮᱫᱮᱭᱟ ᱠᱚ, ᱢᱮᱱ ᱫᱟᱠᱚ ᱱᱟᱴᱚᱠ ᱮᱫᱟᱭ᱾ ᱦᱮᱸ, ᱦᱚᱸᱜᱼᱚ ᱱᱚᱝᱠᱟ ᱚᱛᱛᱟᱪᱟᱨ ᱦᱩᱭ ᱠᱟᱱᱟ ᱤᱧ ᱪᱮᱛᱟᱱ ᱨᱮ᱾ ᱤᱧ ᱩᱱᱤ ᱞᱤᱧ ᱨᱟᱜ ᱠᱮᱫᱟ ᱱᱩᱠᱩ ᱴᱷᱮᱱ᱾ ᱦᱮᱸ, ᱡᱮ ᱦᱚᱸᱜᱼᱚ ᱱᱚᱝᱠᱟ ᱟᱵᱚᱣᱟᱜ ᱥᱚᱢᱟᱡᱽ ᱱᱚᱝᱠᱟ ᱚᱛᱛᱟᱪᱟᱨ ᱦᱩᱭ ᱫᱟᱲᱮᱭᱟᱜᱼᱟ, ᱱᱚᱝᱠᱟ ᱠᱩᱲᱤ ᱦᱚᱯᱚᱱ ᱨᱮ ᱱᱚᱝᱠᱟ ᱱᱟᱦᱟᱪᱟᱨ ᱦᱩᱭ ᱫᱟᱲᱮᱭᱟᱜᱼᱟ, ᱟᱨ ᱟᱵᱚᱣᱟᱜ ᱥᱚᱢᱟᱡᱽ ᱨᱮ ᱱᱚᱝᱠᱟ ᱱᱤᱭᱚᱢ, ᱱᱚᱝᱠᱟᱱ ᱥᱮᱨᱣᱟ ᱦᱮᱱᱟᱜᱼᱟ᱾ ᱛᱟᱦᱚᱞᱮ ᱤᱧ ᱫᱚ ᱛᱟᱦᱚᱞᱮ ᱥᱚᱢᱟᱡᱽ ᱨᱮᱱ ᱵᱟᱦᱨᱮ ᱦᱚᱲ ᱠᱟᱹᱱᱟᱹᱧ ᱥᱮ ᱥᱚᱢᱟᱡᱽ ᱨᱮᱱ ᱵᱟᱭᱨᱮ ᱠᱟᱹᱱᱟᱹᱧ? ᱱᱚᱝᱠᱟ ᱠᱟᱛᱮ ᱤᱧ ᱠᱚᱥᱴᱚ ᱨᱤᱧ ᱨᱟᱜ ᱟᱠᱟᱫᱟ᱾ ᱟᱪᱪᱷᱟ, ᱵᱟᱵᱟ ᱦᱚᱲ, ᱛᱮᱦᱮᱧ ᱡᱮ ᱞᱮᱠᱟ ᱵᱷᱟᱵᱛᱮ ᱯᱟᱨᱜᱟᱱᱟ ᱢᱚᱦᱚᱞ, ᱢᱟᱱᱮ ᱱᱚᱣᱟ ᱡᱮᱞᱟ ᱨᱤᱱᱤᱡ ᱯᱟᱨᱜᱟᱱᱟ ᱢᱚᱦᱚᱞ ᱟᱢ ᱠᱚ ᱥᱟᱦᱟᱡᱽᱡᱚ ᱠᱮᱫ ᱢᱮᱭᱟ ᱥᱮ ᱟᱢ ᱜᱚᱲᱚ ᱥᱚᱯᱚᱦᱚᱫ ᱠᱚ ᱮᱢᱟᱫ ᱢᱮᱭᱟ, ᱛᱚ ᱪᱮᱫ ᱞᱮᱠᱟᱢ ᱵᱩᱡᱷᱟᱹᱣ ᱠᱮᱜᱼᱟ? ᱵᱩᱡᱷᱟᱹᱣ ᱛᱚᱧ ᱵᱩᱡᱷᱟᱹᱣ ᱠᱮᱫᱟ, ᱢᱤᱫ ᱥᱮᱫ ᱛᱚ ᱠᱷᱩᱵ ᱵᱷᱟᱜᱮᱧ ᱵᱩᱡᱷᱟᱹᱣ ᱠᱮᱫᱟ᱾ ᱱᱩᱠᱩ ᱡᱮᱢᱚᱱᱤᱧ ᱵᱩᱡᱷᱟᱹᱣ ᱠᱮᱫ ᱠᱚᱣᱟ, ᱟᱵᱚᱨᱮᱱ ᱯᱟᱨᱜᱟᱱᱟ, ᱱᱩᱠᱩ ᱡᱮ ᱱᱩᱱᱟᱹᱜ ᱤᱭᱟᱹ ᱠᱟᱛᱮ ᱠᱚ ᱠᱟᱹᱢᱤᱭᱮᱫᱟ, ᱚᱱᱠᱟ ᱡᱮ ᱟᱵᱚᱨᱮᱱ ᱢᱟᱱᱮ ᱥᱚᱢᱟᱡᱽ ᱨᱮᱱ ᱦᱚᱲ ᱵᱩᱡᱷᱟᱹᱣ ᱞᱟᱹᱜᱤᱫ ᱥᱮ ᱱᱩᱠᱩ ᱩᱱᱱᱚᱛᱤ ᱞᱟᱹᱜᱤᱫ ᱩᱱᱠᱩ ᱡᱮ ᱠᱚ ᱠᱚᱥᱴᱚᱜ ᱠᱟᱱᱟ, ᱠᱤᱱᱛᱩ ᱟᱵᱚᱨᱮᱱ ᱠᱤᱪᱷᱩ ᱠᱤᱪᱷᱩ ᱡᱟᱦᱟᱸ ᱩᱱᱠᱩ ᱪᱮᱫᱟᱜ ᱵᱟᱠᱚ ᱵᱩᱡᱷᱟᱹᱣ ᱮᱫᱟ? ᱪᱮᱫᱟᱜ ᱱᱚᱝᱠᱟ ᱟᱠᱚᱣᱟᱜ ᱵᱩᱫᱽᱫᱷᱤ ᱜᱮᱭᱟᱱ ᱪᱮᱫᱟᱜ ᱵᱟᱝ ᱦᱩᱭᱩᱜ ᱠᱟᱱ ᱛᱟᱠᱚᱣᱟ ᱱᱮᱛᱟᱨ ᱫᱚ? ᱢᱟᱱᱮ ᱟᱢᱟᱜ ᱠᱟᱛᱷᱟ ᱞᱮᱠᱟ ᱛᱮᱫᱚ ᱯᱟᱹᱱᱰᱩᱣᱟᱹ ᱢᱩᱞᱩᱠ ᱡᱮ ᱞᱮᱠᱟ ᱟᱢ ᱠᱚ ᱜᱚᱲᱚ ᱥᱚᱯᱚᱦᱚᱫ ᱠᱮᱫ ᱢᱮᱭᱟ, ᱢᱟᱱᱮ ᱠᱷᱩᱵ ᱵᱷᱟᱹᱜᱤ ᱟᱢᱟᱜ ᱦᱤᱥᱟᱹᱵ ᱛᱮᱫᱚ, ᱛᱟᱭ ᱛᱚ? ᱚᱵᱚᱥᱥᱳᱭ, ᱚᱵᱚᱥᱥᱳᱭ, ᱱᱩᱠᱩ ᱵᱷᱟᱜᱮ ᱜᱚᱲᱚ ᱥᱚᱯᱚᱦᱚᱫ ᱛᱮᱜᱮ ᱤᱧᱟᱹᱜ ᱱᱚᱣᱟ ᱠᱟᱹᱢᱤ ᱢᱟᱱᱮ ᱥᱟᱨ ᱥᱟᱹᱜᱩᱱᱚᱜ ᱠᱟᱱᱟ᱾ ᱟᱪᱪᱷᱟ, ᱵᱟᱵᱟ ᱦᱚᱲ, ᱟᱢᱟᱜ ᱩᱯᱨᱩᱢ ᱠᱟᱹᱴᱤᱡ? ᱩᱯᱨᱩᱢ ᱫᱚ ᱤᱧᱟᱹᱜ ᱧᱩᱛᱩᱢ ᱫᱚ ᱦᱩᱭᱩᱜ ᱠᱟᱱᱟ ᱜᱟᱞᱩ ᱴᱩᱰᱩ, ᱱᱟᱱᱫᱤᱱ ᱜᱨᱟᱢ᱾ ᱟᱪᱪᱷᱟ, ᱯᱟᱹᱱᱰᱩᱣᱟᱹ ᱢᱩᱞᱩᱠ ᱯᱟᱨᱜᱟᱱᱟ ᱵᱟᱵᱟ ᱛᱮᱦᱮᱧ ᱡᱮ ᱞᱮᱠᱟ ᱵᱷᱟᱵᱛᱮ ᱢᱤᱫᱴᱟᱝ ᱢᱟᱹᱡᱷᱤ ᱦᱚᱯᱚᱱ ᱱᱚᱣᱟ ᱱᱚᱱᱫᱤᱱ ᱜᱨᱟᱢ ᱨᱤᱱᱤᱡ ᱯᱮ ᱜᱚᱲᱚ ᱥᱚᱯᱚᱦᱚᱫ ᱯᱮ ᱮᱢᱟ ᱫᱮᱭᱟ, ᱟᱨ ᱟᱯᱮᱭᱟᱜ ᱜᱚᱲᱚ ᱥᱚᱯᱚᱦᱚᱫ ᱛᱮᱜᱮ ᱯᱟᱞᱮᱱ ᱱᱚᱣᱟ ᱛᱮᱦᱮᱧᱟᱜ ᱡᱟᱦᱟᱸ ᱥᱟᱹᱜᱩᱱ ᱵᱟᱯᱞᱟ ᱫᱚ ᱥᱟᱹᱜᱩᱱᱚᱜ ᱠᱟᱱᱟ, ᱟᱹᱰᱤ ᱱᱟᱯᱟᱭ ᱠᱟᱛᱷᱟ᱾ ᱟᱫᱚ ᱱᱚᱣᱟ ᱵᱟᱨᱮᱛᱮ ᱟᱢ ᱪᱮᱫ ᱮᱢ ᱢᱮᱱ ᱠᱮᱭᱟ? ᱟᱫᱚ ᱢᱤᱫ ᱫᱤᱱ ᱦᱤᱞᱳᱜ ᱱᱟᱱᱫᱤᱱ ᱜᱨᱟᱢ ᱨᱤᱱᱤᱡ ᱜᱟᱞᱩ ᱴᱩᱰᱩ ᱤᱧᱟᱹᱜ ᱚᱲᱟᱜ ᱛᱮ ᱪᱟᱞᱟᱣ ᱞᱮᱱᱟ ᱟᱹᱰᱤ ᱫᱩᱠ ᱠᱟᱛᱷᱟ ᱤᱫᱤ ᱠᱟᱛᱮ᱾ ᱩᱱ ᱥᱚᱢᱚᱭ ᱢᱮᱱ ᱦᱩᱭᱱᱟ, ᱴᱷᱤᱠ ᱜᱮᱭᱟ, ᱡᱚᱠᱷᱚᱱ ᱱᱚᱣᱟ ᱟᱞᱮ ᱫᱩᱲᱩᱵ ᱠᱟᱛᱮ ᱞᱮ ᱟᱞᱳᱪᱚᱱᱟᱭᱟᱞᱮ, ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸ ᱠᱚ ᱢᱮᱱᱟᱜ ᱠᱚ ᱛᱟᱞᱮᱭᱟ ᱩᱨᱫᱷᱚᱛᱚᱱ ᱠᱚᱨᱛᱨᱤᱯᱚᱠᱠᱷᱚ ᱠᱚ, ᱩᱱᱠᱩ ᱥᱟᱶ ᱞᱮ ᱟᱞᱳᱪᱚᱱᱟᱭᱟᱞᱮ᱾ ᱛᱟᱨᱯᱚᱨᱮ ᱟᱫᱚ ᱩᱱ ᱥᱚᱢᱚᱭ ᱢᱮᱛᱟ ᱫᱮᱭᱟᱞᱮ, ᱢᱚᱦᱚᱞ ᱨᱮ ᱢᱤᱫᱴᱟᱝ ᱟᱢ ᱮᱯᱞᱤᱠᱮᱥᱚᱱ ᱮᱢᱟᱜ ᱦᱩᱭᱩᱜ ᱛᱟᱢᱟ, ᱮᱢᱱᱤ ᱛᱚ ᱵᱟᱞᱮ ᱟᱞᱳᱪᱚᱱᱟ ᱫᱟᱲᱮᱭᱟᱜᱼᱟ, ᱛᱚ ᱢᱤᱫᱴᱟᱝ ᱮᱯᱞᱤᱠᱮᱥᱚᱱ ᱮᱢ ᱢᱮ, ᱟᱞᱮ ᱞᱮ ᱟᱞᱳᱪᱚᱱᱟᱭᱟ᱾ ᱟᱞᱮ ᱮᱯᱞᱤᱠᱮᱥᱚᱱ ᱮᱢ ᱠᱮᱫᱟᱭ, ᱟᱞᱮ ᱢᱚᱦᱚᱞ ᱨᱮᱱ ᱦᱩᱜᱽᱞᱤ ᱡᱮᱞᱟ ᱨᱮᱱ ᱵᱟ ᱟᱵᱚᱭᱤᱡ ᱯᱚᱱᱚᱛ ᱡᱚᱜᱚ ᱯᱟᱨᱜᱟᱱᱟ ᱨᱟᱡᱮᱱᱫᱨᱚᱱᱟᱛᱷ ᱢᱩᱨᱢᱩ, ᱩᱱᱤ ᱛᱟᱦᱮᱸ ᱠᱟᱛᱮ ᱱᱚᱣᱟ ᱜᱟᱞᱢᱟᱨᱟᱣ ᱥᱤᱫᱽᱫᱷᱟᱱᱛᱚ ᱦᱩᱭᱱᱟ, ᱡᱟᱦᱟᱸᱭ ᱡᱩᱫᱤ ᱦᱚᱸᱜᱼᱚ ᱱᱚᱝᱠᱟ ᱫᱩᱠ ᱨᱮ ᱯᱟᱲᱟᱣ ᱟᱠᱟᱱ ᱠᱷᱟᱱ, ᱩᱱᱤ ᱛᱟᱭᱚᱢ ᱨᱮᱫᱚ ᱟᱵᱚ ᱢᱮᱱᱟᱜ ᱵᱚᱱᱟ᱾ ᱠᱟᱨᱚᱱ ᱢᱚᱦᱚᱞ ᱫᱚ ᱱᱚᱣᱟ ᱜᱮ ᱠᱟᱹᱢᱤᱭᱮᱫᱟᱭ, ᱚᱠᱟᱨᱮ ᱜᱤᱫᱽᱨᱟᱹ ᱠᱚ ᱵᱟᱠᱚ ᱯᱟᱲᱦᱟᱣ ᱫᱟᱲᱮᱭᱟᱜ ᱠᱟᱱᱟ, ᱯᱟᱹᱴᱷᱩᱣᱟᱹ ᱠᱚ ᱞᱟᱹᱜᱤᱫ ᱵᱳᱭ ᱠᱷᱟᱛᱟ ᱠᱚᱦᱚᱸ ᱮᱢᱟ ᱠᱚ ᱠᱟᱱᱟᱭ᱾ ᱟᱨ ᱢᱚᱦᱚᱞ ᱫᱚ ᱱᱚᱣᱟ ᱜᱮ ᱠᱟᱹᱢᱤᱭᱮᱫᱟᱭ, ᱡᱟᱦᱟᱸ ᱨᱮ ᱫᱩᱠ ᱵᱤᱯᱚᱫ ᱨᱮᱠᱚ ᱯᱟᱲᱟᱣ ᱟᱠᱟᱱᱟ ᱠᱚ, ᱦᱮᱸ, ᱦᱚᱸᱜᱼᱚ ᱱᱚᱝᱠᱟᱱ ᱠᱚ, ᱱᱚᱜᱼᱚᱭ ᱜᱟᱹᱞᱩ ᱴᱩᱰᱩ ᱠᱩᱲᱤ ᱜᱤᱫᱽᱨᱟᱹ ᱠᱚᱱᱤᱠᱟ ᱴᱩᱰᱩ, ᱩᱱᱤ ᱱᱚᱜᱼᱚᱭ ᱱᱩᱱ ᱢᱟᱨᱟᱝ ᱥᱟᱹᱜᱩᱱ ᱵᱟᱯᱞᱟ ᱡᱮ ᱱᱚᱥᱴᱚᱜ ᱠᱟᱱ ᱛᱟᱭᱟ ᱥᱮ ᱵᱟᱝ ᱦᱩᱭᱩᱜ ᱠᱟᱱ ᱛᱟᱭᱟ, ᱚᱱᱟ ᱡᱟᱛᱮ ᱡᱟᱸᱜᱮ ᱫᱟᱨᱟᱢ ᱦᱩᱭᱩᱜ, ᱡᱟᱛᱮ ᱡᱷᱚᱛᱚ ᱦᱚᱲ ᱠᱚᱛᱮ ᱡᱩᱢᱤᱫ ᱠᱟᱛᱮ ᱵᱚᱱ ᱩᱱᱤ ᱵᱚᱱ ᱜᱚᱝ ᱫᱟᱲᱮᱭᱟᱭᱟ, ᱥᱩᱠ ᱛᱮ ᱥᱳᱱᱟᱨ ᱥᱚᱝᱥᱟᱨᱮ ᱧᱟᱢ ᱫᱟᱲᱮᱭᱟᱜᱼᱟᱭ᱾ ᱚᱱᱟᱛᱮ ᱥᱟᱱᱟᱢ ᱟᱛᱳ ᱯᱟᱲᱟ ᱨᱮᱱ ᱵᱟ ᱟᱞᱮ ᱡᱟᱦᱟᱸ ᱠᱚ ᱢᱮᱱᱟᱜ ᱞᱮᱭᱟ ᱢᱚᱦᱚᱞ ᱨᱮᱱ, ᱩᱱᱠᱩ ᱥᱟᱱᱟᱢ ᱠᱚ ᱦᱩᱜᱽᱞᱤ ᱰᱤᱥᱴᱨᱤᱠᱴ ᱨᱮᱱ ᱢᱚᱜᱽᱨᱟ, ᱯᱳᱞᱵᱟ, ᱫᱷᱚᱱᱮᱠᱟᱞᱤ, ᱫᱟᱸᱛᱯᱩᱨ, ᱯᱟᱱᱰᱩᱣᱟ, ᱥᱟᱱᱟᱢ ᱢᱩᱞᱩᱠ ᱨᱮᱱ ᱢᱟᱹᱡᱷᱤ ᱵᱟᱵᱟ ᱠᱚ ᱵᱟ ᱢᱟᱹᱡᱷᱤ ᱦᱚᱯᱚᱱ ᱠᱚ ᱥᱚᱦᱚᱨ ᱥᱮᱴᱮᱨ ᱠᱟᱛᱮ ᱱᱩᱭ ᱜᱟᱹᱞᱩ ᱴᱩᱰᱩᱣᱟᱜ ᱚᱱᱟ ᱢᱟᱱᱮ ᱥᱟᱹᱜᱩᱱ ᱵᱟᱯᱞᱟ, ᱩᱱᱤ ᱠᱩᱲᱤ ᱜᱤᱫᱽᱨᱟᱹ ᱵᱤᱴᱤ ᱟᱨᱠᱤ ᱥᱟᱹᱜᱩᱱ ᱵᱟᱯᱞᱟ ᱞᱮ ᱥᱟᱨ ᱥᱟᱹᱜᱩᱱ ᱦᱚᱪᱚᱭ ᱞᱟᱹᱜᱤᱫ ᱞᱮ ᱥᱚᱦᱚᱨ ᱥᱮᱴᱮᱨ ᱠᱟᱱᱟᱞᱮ᱾ ᱟᱹᱰᱤ ᱟᱹᱰᱤ ᱥᱟᱨᱦᱟᱣ᱾ ᱜᱚᱢᱠᱮ, ᱩᱯᱨᱩᱢ ᱠᱟᱹᱴᱤᱡ? ᱟᱹᱞᱤᱧᱟᱜ ᱩᱯᱨᱩᱢ ᱫᱚ ᱯᱟᱱᱰᱩᱣᱟ ᱢᱩᱞᱩᱠ ᱯᱟᱨᱜᱟᱱᱟ ᱯᱨᱚᱥᱟᱫᱽ ᱥᱚᱨᱮᱱ᱾